ᱦᱮᱞᱳ, ᱥᱟᱱᱟᱢ ᱠᱚ ᱡᱚᱦᱟᱨ, ᱤᱧ ᱜᱮ ᱥᱩᱱᱤᱞ ᱥᱚᱨᱮᱱ᱾ ᱟᱨ ᱛᱮᱦᱮᱧ ᱱᱚᱣᱟ ᱥᱮᱛᱟᱜ ᱵᱮᱞᱟ ᱚᱠᱛᱮ ᱨᱮ ᱟᱯᱮ ᱥᱟᱱᱟᱢ ᱠᱚ ᱱᱚᱣᱟ ᱤᱭᱩᱴᱩᱵᱽ ᱨᱮ ᱫᱚᱨᱥᱚᱠ ᱜᱚᱬ ᱠᱚ ᱟᱯᱮ ᱴᱷᱮᱱ ᱱᱮᱦᱚᱨ ᱢᱮᱱᱟᱜᱼᱟ, ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ ᱫᱟᱭᱟ ᱠᱟᱛᱮ᱾ ᱛᱮᱦᱮᱧ ᱫᱚ ᱵᱤᱥᱮᱥ 1 ᱛᱟᱹᱨᱤᱠᱷ ᱠᱟᱱᱟ, 1 ᱡᱩᱱ ᱠᱟᱱᱟ᱾ ᱛᱮᱦᱮᱧ ᱫᱚ ᱨᱟᱸᱪᱤ, ᱡᱷᱟᱲᱠᱷᱚᱸᱰ ᱨᱮ ᱨᱟᱸᱪᱤ ᱨᱮ ᱢᱤᱫ ᱵᱤᱥᱮᱥ ᱢᱤᱫᱩᱱ ᱢᱮᱱᱟᱜᱼᱟ᱾ ᱟᱨ ᱚᱱᱟᱨᱮ ᱛᱮᱦᱮᱧ ᱟᱵᱚᱨᱮᱱ ᱟᱹᱰᱤ ᱟᱹᱰᱤ ᱨᱟᱡᱽ ᱠᱷᱚᱱ ᱟᱵᱚ ᱥᱟᱱᱛᱟᱞᱤ ᱫᱩᱞᱟᱹᱲᱤᱭᱟᱹ ᱠᱚ ᱥᱮᱴᱮᱨᱚᱜ ᱠᱟᱱᱟ᱾ ᱟᱨ ᱱᱚᱣᱟ ᱨᱮ ᱟᱵᱚᱣᱟᱜ ᱵᱤᱥᱮᱥ ᱢᱟᱝ ᱢᱮᱱᱟᱜᱼᱟ ᱟᱵᱚ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱴᱷᱮᱱ, ᱡᱮ ᱟᱵᱚᱣᱟᱜ ᱥᱟᱱᱛᱟᱞᱤ ᱨᱟᱡᱽ ᱵᱷᱟᱥᱟ ᱟᱨ ᱚᱞ ᱪᱤᱠᱤ ᱟᱹᱰᱤ ᱩᱥᱟᱹᱨᱟ ᱥᱚᱨᱠᱟᱨᱤ, ᱢᱟᱱᱮ ᱚᱯᱷᱤᱥᱤᱭᱟᱞ ᱞᱮᱝᱜᱩᱭᱮᱡᱽ ᱨᱮ ᱜᱷᱳᱥᱤᱛ ᱢᱟ, ᱞᱟᱹᱜᱩᱭ ᱢᱮ᱾ ᱟᱨ ᱱᱚᱣᱟ ᱞᱟᱹᱜᱤᱫ ᱛᱮ ᱟᱹᱰᱤ ᱟᱭᱢᱟ ᱟᱭᱢᱟ ᱨᱟᱡᱽ ᱠᱷᱚᱱ ᱟᱵᱚᱨᱮᱱ ᱥᱟᱱᱛᱟᱞᱤ ᱫᱩᱞᱟᱹᱲᱤᱭᱟᱹ, ᱚᱞ ᱪᱤᱠᱤ ᱫᱩᱞᱟᱹᱲᱤᱭᱟᱹ ᱠᱚ ᱥᱮᱴᱮᱨᱚᱜ ᱠᱟᱱᱟ᱾ ᱚᱠᱚᱭ ᱫᱚ ᱦᱚᱞᱟ ᱨᱮᱠᱚ ᱦᱮᱡ ᱟᱠᱟᱱᱟ, ᱚᱠᱚᱭ ᱫᱚ ᱦᱚᱨ ᱨᱮ ᱢᱮᱱᱟᱜ ᱠᱚᱣᱟ, ᱟᱨ ᱚᱠᱚᱭ ᱛᱮᱦᱮᱧ ᱠᱚ ᱥᱮᱴᱮᱨᱚᱜ ᱛᱟᱵᱚᱱᱟ ᱵᱟᱥ ᱠᱚᱛᱮ᱾ ᱚᱱᱟᱛᱮ ᱛᱤᱱᱟᱹᱜ ᱞᱟᱦᱟ ᱠᱷᱚᱱ ᱯᱮ ᱥᱮᱴᱮᱨ ᱟᱠᱟᱱᱟ ᱥᱮ ᱛᱮᱦᱮᱧ ᱵᱟᱥ, ᱛᱮᱦᱮᱧ ᱧᱤᱫᱟᱹ ᱜᱟᱹᱰᱤ ᱛᱮᱯᱮ ᱦᱮᱡ ᱟᱠᱟᱱᱟ, ᱢᱟ ᱟᱯᱮ ᱚᱠᱟ ᱠᱚᱨᱮ ᱢᱮᱱᱟᱜ ᱯᱮᱭᱟ, ᱟᱹᱰᱤ ᱞᱚᱜᱚᱱ ᱫᱷᱟᱨᱟ ᱥᱟᱯᱲᱟᱜ ᱯᱮ ᱟᱨ ᱱᱚᱣᱟ ᱢᱤᱫᱩᱱ ᱴᱟᱺᱰᱤ ᱨᱮ ᱥᱮᱴᱮᱨᱚᱜ ᱛᱟᱵᱚᱱ ᱯᱮ᱾ ᱥᱟᱶᱛᱮ ᱛᱤᱱᱟᱹᱜ ᱦᱚᱨ ᱠᱚᱨᱮ ᱢᱮᱱᱟᱜ ᱯᱮᱭᱟ, ᱱᱤᱛᱚᱜ ᱵᱟᱥ ᱛᱮᱯᱮ ᱥᱟᱯᱷᱟᱨᱮᱫ ᱠᱟᱱᱟ, ᱢᱟ ᱟᱹᱰᱤ ᱩᱥᱟᱹᱨᱟ ᱦᱤᱡᱩᱜ ᱯᱮ᱾ ᱟᱨ ᱱᱮᱦᱚᱨ ᱢᱮᱱᱟᱜᱼᱟ, ᱛᱤᱱᱟᱹᱜ ᱵᱟᱯᱮ ᱦᱮᱡ ᱫᱟᱲᱮᱭᱟᱜᱼᱟ, ᱟᱯᱮᱭᱟᱜ ᱯᱚᱭᱥᱟ ᱛᱮᱯᱮ ᱜᱚᱲᱚ ᱫᱟᱲᱮᱭᱟᱜᱼᱟ᱾ ᱱᱚᱰᱮ ᱫᱩᱲᱩᱵ ᱟᱠᱟᱱ, ᱢᱤᱫᱩᱱ ᱟᱠᱟᱱ, ᱟᱱᱫᱳᱞᱚᱱ ᱟᱠᱟᱱ ᱟᱱᱫᱳᱞᱚᱱᱠᱟᱨᱤ ᱠᱚ ᱞᱟᱹᱜᱤᱫ ᱡᱚᱢ ᱧᱩ ᱥᱮ ᱮᱢᱟᱱ ᱠᱷᱚᱨᱪᱟ ᱨᱮ ᱞᱟᱜᱟᱣ ᱦᱩᱭ ᱫᱟᱲᱮᱭᱟᱜᱼᱟ᱾ ᱟᱨ ᱡᱟᱦᱟᱸᱭ ᱵᱩᱫ ᱟᱹᱠᱤᱞ ᱵᱩᱫᱽᱫᱷᱤ ᱛᱮ ᱜᱚᱲᱚᱜ ᱯᱮ ᱢᱮᱱᱫᱟ, ᱫᱟᱭᱟ ᱠᱟᱛᱮ ᱦᱤᱡᱩᱜ ᱯᱮ, ᱥᱮᱴᱮᱨᱚᱜ ᱯᱮ᱾ ᱟᱨ ᱟᱵᱚᱣᱟᱜ ᱫᱟᱢᱟᱱᱟᱜ ᱠᱟᱛᱷᱟ ᱥᱚᱨᱠᱟᱨ ᱥᱟᱢᱟᱝ ᱨᱮᱵᱚᱱ ᱫᱚᱦᱚᱭ ᱢᱟ᱾ ᱫᱮᱞᱟ ᱵᱚᱱ, ᱟᱯᱮ ᱥᱟᱱᱟᱢ ᱠᱚ ᱯᱮ ᱱᱮᱣᱛᱟ ᱦᱚᱪᱚᱜ ᱠᱟᱱᱟ, ᱯᱮ ᱦᱚᱦᱚ ᱦᱚᱪᱚᱜ ᱠᱟᱱᱟ, ᱟᱨ ᱟᱹᱰᱤ ᱩᱥᱟᱹᱨᱟ ᱵᱚᱱ ᱥᱮᱴᱮᱨᱚᱜᱼᱟ᱾ ᱡᱮᱢᱚᱱ ᱟᱵᱚᱣᱟᱜ ᱥᱟᱱᱛᱟᱞᱤ ᱨᱟᱡᱽ ᱵᱷᱟᱥᱟ ᱚᱞ ᱪᱤᱠᱤ ᱚᱯᱷᱤᱥᱤᱭᱟᱞ ᱞᱮᱝᱜᱩᱭᱮᱡᱽ ᱞᱟᱹᱜᱩᱜ, ᱱᱚᱣᱟ ᱞᱟᱹᱜᱤᱫ ᱛᱮ ᱟᱵᱚ ᱡᱷᱟᱲᱠᱷᱚᱸᱰ ᱥᱚᱨᱠᱟᱨ ᱵᱚᱱ ᱱᱮᱦᱚᱨᱟᱭᱟ ᱟᱨ ᱩᱱᱤ ᱵᱚᱱ ᱢᱮᱛᱟᱭᱟ ᱡᱮᱢᱚᱱ ᱟᱹᱰᱤ ᱩᱥᱟᱹᱨᱟ ᱡᱷᱟᱲᱠᱷᱚᱸᱰ ᱨᱮ, ᱡᱟᱦᱟᱸ ᱫᱚ ᱥᱟᱱᱛᱟᱞᱤ ᱵᱟᱦᱩᱞᱤ ᱪᱷᱮᱛᱨᱚ ᱠᱟᱱᱟ, ᱡᱷᱟᱲᱠᱷᱚᱸᱰ ᱨᱟᱡᱽ, ᱟᱵᱚᱣᱟᱜ ᱥᱟᱱᱛᱟᱞᱤ ᱞᱮᱝᱜᱩᱭᱮᱡᱽ ᱚᱯᱷᱤᱥᱤᱭᱟᱞ ᱞᱮᱝᱜᱩᱭᱮᱡᱽ ᱮ ᱜᱷᱳᱥᱱᱟᱭ ᱢᱟ ᱟᱨ ᱚᱞ ᱪᱤᱠᱤ ᱛᱮ ᱚᱞ ᱯᱟᱲᱦᱟᱜ ᱦᱩᱭᱩᱜ ᱢᱟ ᱟᱨ ᱥᱟᱱᱟᱢ ᱴᱷᱮᱱ ᱨᱮ ᱚᱞ ᱪᱤᱠᱤ ᱵᱮᱵᱚᱦᱟᱨᱚᱜ ᱢᱟ, ᱡᱟᱛᱮ ᱟᱵᱚ ᱦᱚᱲ ᱦᱚᱯᱚᱱ ᱠᱚ ᱥᱮ ᱥᱟᱱᱛᱟᱲ ᱠᱚ ᱟᱹᱰᱤ ᱥᱟᱱᱟᱢ ᱠᱟᱹᱢᱤ ᱨᱮᱵᱚᱱ ᱞᱟᱦᱟ ᱫᱟᱲᱮᱭᱟᱜ ᱟᱨ ᱚᱱᱠᱟᱛᱮ ᱛᱟᱭᱚᱢ ᱫᱚ ᱵᱟᱵᱚᱱ ᱛᱟᱦᱮᱱ᱾ ᱛᱮᱦᱮᱧ ᱟᱵᱚ ᱵᱷᱟᱨᱚᱛ ᱫᱤᱥᱚᱢ ᱟᱡᱟᱫ ᱮᱱ, ᱯᱷᱩᱨᱜᱟᱹᱞ ᱮᱱ ᱛᱟᱭᱚᱢ 75, 76 ᱵᱚᱪᱷᱚᱨ ᱦᱩᱭᱱᱟ, ᱮᱱᱨᱮᱦᱚᱸ ᱟᱵᱚ ᱟᱹᱫᱤᱵᱟᱹᱥᱤ ᱠᱚ, ᱥᱟᱱᱛᱟᱲ ᱠᱚ ᱟᱹᱰᱤ ᱛᱟᱭᱱᱚᱢ ᱟᱨ ᱟᱹᱰᱤ ᱯᱤᱪᱷᱲᱟᱣᱟ ᱢᱮᱱᱟᱜ ᱵᱚᱱᱟ᱾ ᱚᱱᱟ ᱥᱟᱶᱛᱮ ᱛᱮᱦᱮᱧ ᱵᱤᱦᱟᱨ ᱠᱷᱚᱱ ᱡᱷᱟᱲᱠᱷᱚᱸᱰ ᱵᱷᱮᱜᱟᱨᱮᱱ ᱛᱟᱭᱚᱢ ᱛᱮᱦᱮᱧ 23 ᱵᱚᱪᱷᱚᱨ ᱦᱩᱭᱱᱟ ᱱᱟᱦᱟᱜ, ᱛᱮᱦᱮᱧ ᱟᱵᱚ ᱠᱚᱣᱟᱜ ᱵᱤᱠᱟᱥ ᱥᱮ ᱰᱮᱵᱷᱞᱚᱯᱢᱮᱱᱴ ᱵᱟᱝ ᱦᱩᱭ ᱟᱠᱟᱱᱟ ᱱᱟᱦᱟᱜ᱾ ᱚᱱᱟ ᱤᱭᱟᱹᱛᱮ ᱫᱮᱞᱟ ᱥᱟᱱᱟᱢ ᱠᱚᱵᱚᱱ ᱡᱩᱢᱤᱫᱚᱜᱼᱟ ᱟᱨ ᱡᱩᱢᱤᱫ ᱠᱟᱛᱮ ᱵᱚᱱ ᱞᱟᱹᱲᱦᱟᱹᱭᱟ, ᱛᱚᱵᱮ ᱟᱹᱱᱤᱡ ᱜᱮ ᱟᱵᱚᱣᱟᱜ ᱦᱚᱠ ᱟᱨ ᱟᱹᱭᱫᱟᱹᱨᱤ ᱵᱚᱱ ᱧᱟᱢ ᱫᱟᱲᱮᱭᱟᱜᱼᱟ᱾ ᱮᱱᱠᱷᱟᱱ ᱟᱯᱮ ᱥᱟᱱᱟᱢ ᱠᱚᱴᱷᱮᱱ ᱱᱮᱦᱚᱨ ᱛᱟᱦᱮᱱᱟ, ᱫᱮᱞᱟ ᱵᱚᱱ ᱡᱚᱛᱚ ᱦᱚᱲ ᱛᱮ ᱥᱚᱯᱷᱚᱞ ᱵᱚᱱ ᱵᱮᱱᱟᱣᱟ ᱟᱨ ᱡᱚᱛᱚ ᱦᱚᱲ ᱵᱚᱱ ᱜᱚᱲᱚᱜᱼᱟ᱾ ᱡᱟᱦᱟᱸᱭ ᱵᱚᱱ ᱥᱮᱴᱮᱨ ᱫᱟᱲᱮᱭᱟᱜᱼᱟ, ᱥᱮᱴᱮᱨᱚᱜᱼᱟ ᱵᱚᱱ, ᱡᱟᱦᱟᱸᱭ ᱵᱟᱵᱚᱱ ᱥᱮᱴᱮᱨ ᱫᱟᱲᱮᱭᱟᱜᱼᱟ, ᱥᱳᱥᱟᱞ ᱢᱤᱰᱤᱭᱟ ᱦᱚᱛᱮ ᱛᱮᱵᱚᱱ ᱜᱚᱲᱚᱜ ᱢᱟ᱾ ᱮᱱᱠᱷᱟᱱ ᱟᱯᱮ ᱧᱮᱧᱮᱞᱤᱭᱟᱹ ᱵᱚᱭᱦᱟ ᱠᱚ ᱥᱟᱱᱟᱢ ᱠᱚᱴᱷᱮᱱ ᱱᱮᱦᱚᱨ ᱢᱮᱱᱟᱜᱼᱟ, ᱚᱱᱟ ᱵᱷᱤᱰᱤᱭᱳ ᱥᱮᱭᱟᱨ ᱛᱟᱵᱚᱱ ᱯᱮ, ᱠᱷᱩᱵ ᱥᱮ ᱠᱷᱩᱵ ᱥᱮᱭᱟᱨ ᱯᱮ, ᱡᱮᱢᱚᱱ ᱥᱟᱱᱟᱢ ᱦᱚᱲ ᱠᱚᱴᱷᱮᱱ ᱥᱮᱴᱮᱨᱚᱜ᱾ ᱟᱨ ᱡᱟᱹᱥᱛᱤ ᱫᱚ ᱵᱟᱹᱧ ᱞᱟᱹᱭᱟ ᱱᱟᱦᱟᱜ, ᱱᱤᱭᱟᱹ ᱵᱷᱤᱰᱤᱭᱳ ᱨᱮᱫᱚ ᱤᱱᱠᱟ ᱜᱮ᱾ ᱟᱨᱦᱚᱸ ᱛᱟᱭᱚᱢ ᱨᱮᱱᱟᱜ ᱠᱷᱚᱵᱚᱨ ᱠᱚ ᱧᱟᱢᱚᱜ ᱠᱷᱟᱱ ᱦᱟᱸᱜ ᱟᱯᱮ ᱛᱟᱞᱟᱨᱮᱧ ᱟᱹᱜᱩᱭᱟ᱾ ᱢᱮᱱᱠᱷᱟᱱ ᱱᱤᱛ ᱞᱟᱹᱜᱤᱫ ᱫᱚ ᱤᱱᱟᱹᱜᱮ, ᱟᱯᱮ ᱥᱟᱱᱟᱢ ᱠᱚ ᱡᱚᱦᱟᱨ᱾